ᱞᱮᱠᱟ ᱢᱮᱱᱟᱜ ᱯᱮᱭᱟ? ᱟᱥᱟᱭᱮᱫᱟᱹᱧ ᱟᱹᱰᱤ ᱱᱟᱯᱟᱭ ᱟᱨ ᱟᱹᱰᱤ ᱵᱮᱥ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱟᱨ ᱟᱹᱰᱤ ᱵᱮᱥ ᱜᱮ ᱢᱮᱱᱟᱜᱼᱟ᱾ ᱛᱚ ᱜᱟᱛᱮ ᱠᱚ, ᱤᱭᱩᱴᱩᱵᱽ ᱨᱮ ᱟᱹᱰᱤ ᱟᱭᱢᱟ ᱦᱚᱲ ᱜᱮ ᱵᱷᱤᱰᱤᱭᱳ ᱠᱚᱱᱴᱮᱱᱴ ᱠᱚ ᱮᱢᱮᱫᱼᱟ ᱠᱚ᱾ ᱛᱚ ᱤᱭᱩᱴᱩᱵᱽ ᱨᱮ ᱵᱷᱤᱰᱤᱭᱳ ᱠᱚᱱᱴᱮᱱᱴ ᱮᱢ ᱯᱮ, ᱴᱷᱤᱠ ᱜᱮᱭᱟ, ᱛᱚᱵᱮ ᱤᱭᱩᱴᱩᱵᱽ ᱨᱮ ᱤᱱᱠᱟᱢ ᱨᱤᱞᱮᱴᱮᱰ ᱵᱷᱤᱰᱤᱭᱳ ᱟᱞᱚ ᱯᱮ ᱮᱢᱟ ᱯᱮ, ᱡᱟᱦᱟᱸ ᱠᱚᱱᱴᱮᱱᱴ ᱧᱮᱞ ᱠᱟᱛᱮ ᱦᱚᱲᱟᱜ ᱨᱟᱹᱜᱤ ᱠᱤᱝᱵᱟ ᱟᱢᱟᱜ ᱠᱚᱱᱴᱮᱱᱴ ᱧᱮᱞ ᱠᱟᱛᱮ ᱦᱚᱲ ᱨᱟᱹᱜᱤᱜ ᱟᱠᱚ᱾ ᱟᱢ ᱮᱢᱚᱱ ᱨᱤᱞᱮᱴᱮᱰ ᱦᱚᱭᱛᱳ ᱵᱷᱤᱰᱤᱭᱳᱢ ᱵᱮᱱᱟᱣ ᱟᱠᱟᱫᱟ, ᱚᱱᱟ ᱠᱚᱱᱴᱮᱱᱴ ᱧᱮᱞ ᱠᱟᱛᱮ ᱜᱮ, ᱢᱟᱱᱮ, ᱪᱮᱫ ᱤᱧ ᱞᱟᱹᱭᱟ, ᱟᱢ ᱥᱟᱵ ᱢᱮ, ᱟᱢ ᱡᱟᱦᱟᱸᱭᱟᱜ ᱵᱟᱨᱮᱛᱮ ᱢᱤᱫᱴᱮᱱ ᱨᱳᱥᱴᱤᱝ ᱵᱷᱤᱰᱤᱭᱳ ᱠᱤᱝᱵᱟ ᱟᱢ ᱡᱟᱦᱟᱸᱭᱟᱜ ᱵᱟᱨᱮᱛᱮ ᱢᱤᱫᱴᱮᱱ ᱵᱷᱤᱰᱤᱭᱳᱢ ᱵᱮᱱᱟᱣ ᱟᱠᱟᱫᱟ, ᱠᱤᱝᱵᱟ ᱟᱢ ᱦᱚᱭᱛᱳ ᱢᱤᱫᱴᱮᱱ ᱮᱢᱚᱱ ᱡᱟᱭᱜᱟ ᱨᱮᱢ ᱪᱟᱞᱟᱣ ᱠᱟᱛᱮ, ᱢᱟᱱᱮ, ᱪᱮᱫ ᱤᱧ ᱞᱟᱹᱭᱟ, ᱵᱷᱤᱰᱤᱭᱳ ᱠᱮᱢᱮᱨᱟ ᱦᱚᱭᱛᱳ ᱫᱮᱠᱷᱟ ᱡᱟᱭ ᱵᱞᱚᱜ ᱵᱷᱤᱰᱤᱭᱳᱢ ᱠᱚᱨᱟᱣᱮᱫ ᱛᱟᱦᱮᱸᱫ, ᱦᱚᱭᱛᱳ ᱮᱢᱚᱱ ᱢᱤᱫᱴᱮᱱ ᱠᱳᱢᱯᱟᱱᱤ ᱴᱷᱮᱱ ᱪᱟᱞᱟᱣ ᱟᱠᱟᱱᱟ, ᱢᱟᱱᱮ, ᱠᱳᱢᱯᱟᱱᱤ ᱵᱚᱞᱛᱮ ᱪᱮᱫ, ᱟᱢᱟᱜ ᱵᱮᱠᱜᱨᱟᱣᱩᱱᱰ ᱨᱮ ᱦᱚᱭᱛᱳ ᱤᱧ ᱡᱮᱨᱚᱠᱚᱢ ᱤᱧᱟᱹᱜ ᱵᱮᱠᱜᱨᱟᱣᱩᱱᱰ ᱨᱮ ᱚᱱᱟ ᱥᱟᱫᱟ ᱮᱢᱱᱤ ᱞᱩᱜᱽᱲᱤ ᱞᱮᱠᱟᱱᱟᱜ ᱢᱮᱱᱟᱜᱼᱟ ᱟᱨ ᱠᱟᱸᱛ ᱢᱮᱱᱟᱜᱼᱟ, ᱥᱟᱵ ᱢᱮ᱾ ᱮᱵᱟᱨᱮ ᱟᱢ ᱡᱟᱦᱟᱸ ᱨᱮᱢ ᱥᱮᱱ ᱟᱠᱟᱱᱟ, ᱱᱚᱰᱮ ᱥᱟᱵ ᱢᱮ ᱠᱟᱸᱛ ᱠᱚᱫᱚ ᱵᱟᱹᱪᱩᱜᱼᱟ, ᱮᱵᱟᱨ ᱱᱚᱰᱮ ᱥᱟᱵ ᱢᱮ ᱦᱚᱭᱛᱳ ᱠᱳᱱᱳ ᱠᱳᱢᱯᱟᱱᱤ ᱨᱮᱱᱟᱜ ᱢᱤᱫᱴᱮᱱ ᱫᱮᱣᱟᱞ ᱦᱮᱱᱟᱜᱼᱟ ᱥᱮ ᱵᱤᱞᱰᱤᱝ ᱢᱮᱱᱟᱜᱼᱟ ᱥᱮ ᱡᱟᱦᱟᱸ ᱢᱤᱫᱴᱮᱱ ᱡᱟᱭᱜᱟ ᱠᱟᱱᱟ, ᱡᱟᱦᱟᱸ ᱢᱤᱫᱴᱮᱱ ᱯᱞᱮᱥ ᱠᱟᱱᱟ᱾ ᱮᱵᱟᱨ ᱟᱢ ᱱᱚᱰᱮ ᱦᱚᱭᱛᱳ ᱥᱟᱵ ᱢᱮ ᱠᱮᱢᱮᱨᱟ ᱟᱠᱟᱫᱟᱢ, ᱮᱵᱟᱨ ᱠᱮᱢᱮᱨᱟ ᱠᱟᱜ ᱠᱷᱟᱱ ᱪᱮᱫ ᱠᱟᱱᱟ, ᱟᱫᱚ ᱱᱚᱣᱟ ᱵᱷᱤᱰᱤᱭᱳ ᱤᱭᱩᱴᱩᱵᱽ ᱨᱮ ᱟᱯᱞᱳᱰ ᱟᱠᱟᱫᱟ, ᱵᱮᱥ᱾ ᱮᱱᱰ ᱪᱤᱠᱟᱹᱭᱮᱱᱟ, ᱦᱟᱹᱱᱠᱩ ᱮᱢᱚᱱ ᱠᱚᱯᱤᱨᱟᱭᱤᱴ, ᱮᱢᱚᱱ ᱢᱤᱫᱴᱤᱡ ᱥᱴᱨᱟᱭᱤᱠ ᱮᱢᱟᱜ ᱢᱮᱭᱟ ᱠᱚ ᱥᱮ ᱡᱟᱦᱟᱱᱟᱜ ᱜᱮ ᱢᱤᱫᱴᱤᱡ ᱚᱱᱟ ᱠᱳᱢᱯᱟᱱᱤ ᱛᱚᱨᱚᱯ ᱠᱷᱚᱱ ᱮᱢᱟᱜ ᱢᱮᱭᱟ ᱠᱚ, ᱵᱮᱥ, ᱟᱢᱟᱜ ᱪᱮᱱᱮᱞ ᱦᱚᱸ ᱚᱴᱟᱝ ᱮᱱ ᱛᱟᱢᱟ᱾ ᱱᱚᱝᱠᱟ ᱠᱟᱛᱮ ᱦᱚᱸ ᱟᱹᱰᱤ ᱟᱭᱢᱟ ᱠᱨᱤᱭᱮᱴᱟᱨᱟᱜ ᱪᱮᱱᱮᱞ ᱚᱴᱟᱝᱚᱜ ᱠᱟᱱᱟ᱾ ᱟᱨ ᱤᱱᱠᱟᱹ ᱠᱟᱛᱮ ᱚᱴᱟᱝᱚᱜ ᱠᱟᱱᱟ᱾ ᱥᱟᱵ ᱢᱮ, ᱤᱧ ᱱᱤᱛᱚᱜ ᱨᱳᱥᱴᱤᱝ ᱵᱷᱤᱰᱤᱭᱳᱧ ᱛᱮᱭᱟᱨᱟ᱾ ᱱᱤᱛᱚᱜ ᱤᱭᱩᱴᱩᱵᱽ ᱨᱮ ᱟᱯᱮ ᱡᱩᱫᱤ ᱧᱮᱞᱟᱯᱮ, ᱤᱭᱩᱴᱩᱵᱽ ᱨᱮ ᱵᱮᱥᱤᱨ ᱵᱷᱟᱜᱽ ᱪᱮᱱᱮᱞ ᱜᱮ ᱧᱮᱞ ᱢᱮ ᱨᱳᱥᱴᱤᱝ ᱨᱤᱞᱮᱴᱮᱰ᱾ ᱟᱢ ᱮᱴᱟᱜ ᱦᱚᱲ ᱵᱟᱨᱮᱛᱮ ᱡᱟᱦᱟᱱ ᱵᱷᱤᱰᱤᱭᱳ ᱜᱮ ᱟᱢ ᱚᱲᱮᱡ ᱯᱟᱲᱟᱜ ᱡᱟᱦᱟᱱᱟᱜ ᱜᱮ ᱮᱜᱮᱨᱮ ᱢᱮ, ᱡᱟᱦᱟᱱᱟᱜ ᱟᱢ ᱚᱠᱟ ᱜᱟᱹᱞᱛᱤ ᱠᱮᱫᱟ ᱚᱱᱟ ᱜᱟᱹᱞᱛᱤ ᱵᱟᱨᱮᱛᱮ ᱟᱢ ᱞᱟᱹᱭ ᱠᱮᱫᱟᱢ ᱥᱮ ᱡᱟᱦᱟᱸ ᱜᱮ ᱵᱟᱨᱮᱛᱮ ᱜᱟᱹᱞᱛᱤ ᱦᱩᱭᱩᱜ ᱵᱟᱝ ᱦᱩᱭᱩᱜ, ᱟᱢ ᱡᱩᱫᱤ ᱮᱢᱱᱤ ᱨᱳᱥᱴᱤᱝ ᱵᱷᱤᱰᱤᱭᱳ, ᱡᱮᱨᱚᱠᱚᱢ ᱨᱳᱥᱴᱤᱝ ᱵᱷᱤᱰᱤᱭᱳ ᱮᱱᱴᱟᱨᱴᱮᱱᱢᱮᱱᱴ ᱞᱟᱹᱜᱤᱫ ᱦᱚᱲ ᱠᱚ ᱛᱮᱭᱟᱨᱟᱠᱚ, ᱱᱚᱝᱠᱟ ᱜᱮ ᱵᱷᱤᱰᱤᱭᱳᱢ ᱛᱮᱭᱟᱨ ᱠᱟᱫᱟ, ᱛᱮᱭᱟᱨ ᱠᱟᱫᱟᱢ ᱛᱚ, ᱮᱵᱟᱨ ᱛᱮᱭᱟᱨ ᱠᱮᱫ ᱠᱷᱟᱱᱮᱢ ᱪᱤᱠᱟᱹᱭᱮᱱᱟ, ᱚᱱᱟ ᱪᱮᱱᱮᱞ ᱵᱮᱥ ᱨᱟᱱᱤᱝ ᱨᱮ ᱛᱟᱦᱮᱱ ᱛᱟᱢᱟ, ᱜᱨᱳᱭᱮᱱ ᱛᱟᱢᱟ ᱟᱥᱛᱮ ᱟᱥᱛᱮ ᱛᱮ᱾ ᱡᱚᱠᱷᱚᱱ ᱟᱢᱟᱜ ᱪᱮᱱᱮᱞ ᱵᱟᱲᱟᱭ ᱠᱮᱫᱟ ᱠᱚ ᱩᱱᱤ ᱱᱚᱝᱠᱟᱱ ᱨᱤᱞᱮᱴᱮᱰ ᱵᱷᱤᱰᱤᱭᱳ ᱛᱮᱭᱟᱨᱮᱜᱼᱟ, ᱥᱟᱵ ᱢᱮ ᱟᱢ ᱢᱤᱫᱴᱤᱡ ᱡᱟᱦᱟᱸ ᱤᱭᱩᱴᱩᱵᱽ ᱢᱤᱫᱴᱤᱡ ᱥᱮᱬᱟ ᱠᱨᱤᱭᱮᱴᱟᱨ ᱜᱮ ᱵᱟᱨᱮᱛᱮ ᱢᱤᱫᱴᱤᱡ ᱵᱷᱤᱰᱤᱭᱳ ᱵᱮᱱᱟᱣ ᱠᱮᱫᱟᱢ, ᱨᱳᱥᱴᱤᱝ ᱵᱷᱤᱰᱤᱭᱳ ᱠᱮᱫᱮᱭᱟᱢ, ᱮᱵᱟᱨ ᱩᱱᱤ ᱚᱱᱟ ᱵᱷᱤᱰᱤᱭᱳ ᱵᱟᱭ ᱠᱩᱥᱤᱭᱟᱜ ᱛᱟᱢᱟ, ᱟᱢ ᱮᱢᱚᱱ ᱨᱳᱥᱴᱤᱝ ᱠᱮᱫᱮᱭᱟᱢ ᱯᱟᱨᱥᱚᱱᱟᱞ ᱤᱫᱤ ᱠᱟᱛᱮ, ᱟᱢ ᱚᱱᱟ ᱵᱟᱭ ᱠᱩᱥᱤᱭᱟᱜ ᱛᱟᱢᱟ, ᱟᱫᱚ ᱪᱤᱠᱟᱹᱛᱮ ᱩᱱᱤ ᱟᱢᱟᱜ ᱦᱚᱭᱛᱳ ᱛᱷᱟᱱᱟ ᱨᱮ FIR ᱠᱮᱫᱟᱭ, ᱠᱤ ᱛᱷᱟᱱᱟ ᱨᱮ ᱟᱢᱟᱜ ᱚᱱᱟ ᱪᱮᱱᱮᱞ ᱵᱟᱨᱮᱛᱮ FIR ᱠᱮᱫᱟᱭ᱾ ᱟᱫᱚ ᱩᱱᱠᱩ ᱪᱤᱠᱟᱹ ᱠᱮᱫᱟ ᱠᱚ, ᱟᱢᱟᱜ ᱚᱱᱟ ᱪᱮᱱᱮᱞ ᱴᱟᱜ ᱜᱮ ᱤᱭᱩᱴᱩᱵᱽ ᱠᱷᱚᱱ ᱦᱟᱴᱟᱣ ᱩᱛᱟᱹᱨᱟ ᱠᱚ, ᱰᱤᱞᱤᱴ ᱩᱛᱟᱹᱨᱟ ᱠᱚ᱾ ᱱᱚᱝᱠᱟ ᱦᱩᱭᱩᱜ ᱠᱟᱱᱟ ᱟᱹᱰᱤ ᱟᱭᱢᱟ ᱦᱚᱲ ᱥᱟᱞᱟᱜ᱾ ᱚᱱᱟ ᱠᱷᱟᱹᱛᱤᱨ ᱛᱮ ᱟᱯᱮ ᱠᱤᱱ ᱞᱟᱹᱭ ᱟᱯᱮ ᱠᱟᱱᱟ, ᱧᱮᱞ ᱯᱮ, ᱱᱤᱛᱚᱜ ᱤᱭᱩᱴᱩᱵᱽ ᱯᱞᱟᱴᱯᱷᱚᱨᱢ ᱨᱮ ᱦᱮᱡ ᱠᱟᱛᱮ ᱤᱭᱩᱴᱩᱵᱽ ᱨᱮ ᱵᱷᱤᱰᱤᱭᱳ ᱵᱮᱱᱟᱣ ᱫᱚᱯᱮ ᱵᱮᱱᱟᱣ ᱯᱮ, ᱚᱱᱟ ᱫᱚ ᱟᱹᱰᱤ ᱱᱟᱯᱟᱭ ᱟᱨ ᱟᱹᱰᱤ ᱵᱮᱥ ᱜᱮᱭᱟ᱾ ᱛᱚᱵᱮ ᱤᱭᱩᱴᱩᱵᱽ ᱨᱮ ᱢᱤᱫᱴᱮᱱ ᱡᱤᱱᱤᱥ ᱥᱮ ᱢᱤᱫᱴᱮᱱ ᱠᱟᱛᱷᱟ ᱢᱚᱱᱮ ᱫᱚᱦᱚᱭᱟᱯᱮ, ᱤᱭᱩᱴᱩᱵᱽ ᱫᱚ ᱡᱷᱚᱛᱚ ᱦᱚᱲ ᱞᱟᱹᱜᱤᱫ ᱠᱟᱱᱟ᱾ ᱟᱢ ᱱᱚᱰᱮ ᱮᱢᱚᱱ ᱨᱤᱞᱮᱴᱮᱰ ᱠᱚᱱᱴᱮᱱᱴ ᱵᱟᱝ ᱵᱮᱱᱟᱣ ᱫᱟᱲᱮᱭᱟᱜᱼᱟᱢ ᱡᱮ ᱟᱢᱟᱜ ᱠᱚᱱᱴᱮᱱᱴ ᱧᱮᱞ ᱠᱟᱛᱮ ᱦᱚᱲ ᱡᱮᱱᱚ ᱟᱞᱚ ᱠᱚ ᱨᱟᱹᱜᱤᱜ ᱢᱟ ᱥᱮ ᱟᱞᱚ ᱠᱚ ᱟᱹᱲᱤᱥᱚᱜ ᱢᱟ, ᱟᱠᱚ ᱟᱢᱟᱜ ᱠᱚᱱᱴᱮᱱᱴ ᱧᱮᱞ ᱠᱟᱛᱮ ᱡᱮᱱᱚ ᱮᱱᱴᱟᱨᱴᱮᱱᱢᱮᱱᱴᱚᱜ ᱢᱟᱠᱚ, ᱛᱟᱦᱚᱞᱮ ᱟᱢ ᱥᱟᱯᱳᱨᱴ ᱢᱮᱭᱟ ᱠᱚ᱾ ᱧᱮᱞ ᱢᱮ, ᱤᱭᱩᱴᱩᱵᱽ ᱨᱮ ᱥᱟᱯᱳᱨᱴ ᱠᱤ ᱵᱟᱝ ᱧᱟᱢᱚᱜᱼᱟᱢ, ᱵᱟᱝ ᱧᱟᱢᱟᱢ ᱥᱮ ᱤᱧ ᱟᱢ ᱞᱮᱠᱟᱱ ᱦᱚᱲ ᱵᱟᱵᱚᱱ ᱧᱟᱢᱟᱵᱚ? ᱤᱭᱩᱴᱩᱵᱽ ᱨᱮ ᱚᱱᱟ ᱚᱱᱠᱟ ᱫᱚ ᱵᱟᱝᱟ᱾ ᱤᱭᱩᱴᱩᱵᱽ ᱨᱮᱫᱚ ᱡᱟᱦᱟᱸᱭ ᱠᱨᱤᱭᱮᱴᱟᱨ ᱜᱮ ᱦᱤᱡᱩᱜ ᱟᱭ, ᱦᱩᱰᱤᱧ ᱦᱩᱭᱩᱜ ᱪᱟᱦᱮ ᱥᱮᱬᱟ ᱦᱩᱭᱩᱜ, ᱡᱟᱦᱟᱸᱭ ᱠᱨᱤᱭᱮᱴᱟᱨ ᱜᱮ ᱦᱤᱡᱩᱜ ᱟᱭ, ᱤᱭᱩᱴᱩᱵᱽ ᱯᱞᱟᱴᱯᱷᱚᱨᱢ ᱨᱮᱫᱚ ᱥᱟᱯᱳᱨᱴ ᱮ ᱧᱟᱢᱟᱭ᱾ ᱧᱮᱞ ᱢᱮ, ᱤᱭᱩᱴᱩᱵᱽ ᱯᱞᱟᱴᱯᱷᱚᱨᱢ ᱨᱮ ᱡᱮ ᱡᱟᱨ ᱱᱤᱡᱮᱨ ᱠᱨᱤᱭᱮᱴᱤᱵᱷᱤᱴᱤ ᱫᱮᱠᱷᱟᱣ ᱠᱟᱛᱮ ᱵᱷᱤᱰᱤᱭᱳ ᱠᱚ ᱵᱮᱱᱟᱣ ᱫᱟᱠᱚ᱾ ᱮᱵᱟᱨᱮ ᱚᱠᱚᱭᱟᱜ ᱵᱷᱤᱰᱤᱭᱳ ᱪᱮᱫ ᱠᱚ ᱠᱩᱥᱤᱭᱟᱜ ᱠᱟᱱᱟ ᱠᱚ, ᱚᱠᱚᱭ ᱥᱟᱵ ᱢᱮ ᱠᱨᱤᱭᱮᱴᱤᱵᱷᱤᱴᱤ ᱵᱷᱟᱹᱜᱤ ᱠᱟᱛᱮ ᱵᱷᱤᱰᱤᱭᱳ ᱵᱮᱱᱟᱣ ᱫᱟᱠᱚ, ᱛᱟᱦᱚᱞᱮ ᱱᱩᱠᱩᱣᱟᱜ ᱵᱷᱤᱰᱤᱭᱳ ᱦᱚᱲ ᱠᱚ ᱵᱟᱠᱚ ᱵᱷᱟᱹᱜᱤ ᱠᱩᱥᱤᱭᱟᱜ ᱠᱟᱱᱟ ᱠᱚ, ᱛᱟᱦᱚᱞᱮ ᱩᱱᱠᱩᱣᱟᱜ ᱵᱷᱤᱰᱤᱭᱳ ᱵᱷᱟᱹᱜᱤ ᱧᱮᱞᱮᱫᱼᱟ ᱠᱚ ᱦᱚᱲ ᱠᱚ᱾ ᱟᱨ ᱥᱟᱵ ᱢᱮ ᱤᱧᱟᱹᱜ ᱵᱷᱤᱰᱤᱭᱳ ᱦᱚᱲ ᱵᱟᱠᱚ ᱠᱩᱥᱤᱭᱟᱜ ᱠᱟᱱᱟ ᱠᱚ, ᱵᱟᱠᱚ ᱧᱮᱞᱮᱫᱼᱟ ᱠᱚ, ᱥᱟᱵ ᱢᱮ ᱤᱧᱟᱹᱜ ᱚᱠᱟ ᱨᱤᱞᱮᱴᱮᱰ ᱵᱷᱤᱰᱤᱭᱳ ᱟᱯᱞᱳᱰ ᱜᱮ ᱤᱧᱟᱹᱜ ᱱᱤᱭᱟᱹ ᱪᱮᱱᱮᱞ ᱨᱮᱫᱚ, ᱵᱤᱥᱮᱥ ᱠᱟᱛᱮ ᱚᱱᱟ ᱥᱩᱱᱤᱞ ᱢᱩᱨᱢᱩ ᱵᱞᱚᱜᱥ ᱪᱮᱱᱮᱞ ᱨᱮᱫᱚ ᱟᱯᱮ ᱧᱮᱞ ᱠᱟᱜ ᱜᱮᱭᱟ ᱯᱮ, ᱤᱧᱟᱹᱜ ᱮᱵᱷᱨᱤᱰᱮ ᱢᱤᱫᱴᱮᱱ ᱞᱟᱭᱤᱯᱷ ᱥᱴᱟᱭᱤᱞ ᱨᱮᱱᱟᱜ ᱵᱞᱚᱜ ᱦᱮᱡ ᱠᱚᱜ ᱛᱟᱦᱮᱸᱫ, ᱛᱚᱵᱮ ᱵᱟᱴ ᱱᱤᱭᱟᱹ ᱯᱚᱡᱤᱥᱚᱱ ᱨᱮ ᱵᱟᱝ ᱦᱤᱡᱩᱜ ᱠᱟᱱᱟ᱾ ᱪᱮᱫᱟᱜ? ᱤᱧᱟᱹᱜ ᱯᱷᱳᱱ ᱨᱮ ᱨᱤᱪᱟᱨᱡᱽ ᱵᱟᱹᱪᱩᱜᱼᱟ, ᱢᱟᱛᱨᱚ 1 GB ᱠᱟᱛᱮᱧ ᱧᱟᱢᱮᱜᱼᱟ᱾ 1 GB ᱛᱮ ᱪᱮᱱᱮᱞ ᱨᱮ ᱢᱟᱱᱮ ᱵᱷᱤᱰᱤᱭᱳ ᱟᱯᱞᱳᱰ ᱠᱷᱚᱱ ᱢᱟᱱᱮ ᱢᱮᱱᱴᱮᱱ ᱟᱹᱰᱤ ᱜᱟᱱ ᱜᱮ ᱥᱚᱠᱛᱚ ᱜᱮᱭᱟ ᱥᱮ᱾ ᱟᱨ ᱤᱱᱟᱹ ᱠᱷᱟᱹᱛᱤᱨ ᱛᱮ 1 GB ᱛᱮ ᱢᱤᱫᱴᱮᱱ ᱵᱷᱤᱰᱤᱭᱳᱢ ᱧᱮᱞᱟ, ᱦᱚᱲᱟᱜ ᱵᱷᱤᱰᱤᱭᱳᱢ ᱧᱮᱞᱟ ᱥᱮ ᱵᱷᱤᱰᱤᱭᱳ ᱟᱯᱞᱳᱰᱟᱢ, ᱯᱟᱸᱡᱟ ᱛᱮ ᱵᱟᱝ ᱧᱟᱢᱟᱢ, ᱜᱷᱟᱱᱴᱟ ᱜᱷᱟᱱᱴᱟ ᱛᱮᱜᱮ ᱪᱟᱵᱟᱜ ᱛᱟᱢᱟ᱾ ᱚᱱᱟ ᱠᱷᱟᱹᱛᱤᱨ ᱛᱮ ᱤᱧ ᱵᱷᱤᱰᱤᱭᱳ ᱵᱟᱝ ᱤᱧ ᱟᱯᱞᱳᱰᱮᱜᱼᱟ, ᱵᱟᱴ ᱱᱤᱭᱟᱹ ᱢᱟᱥ ᱪᱟᱵᱟ ᱞᱮᱠᱷᱟᱱ ᱜᱮ ᱟᱨᱚ ᱮᱴᱟᱜ ᱥᱤᱢ ᱨᱤᱧ ᱨᱤᱪᱟᱨᱡᱽ ᱞᱮᱠᱷᱟᱱ ᱜᱮ ᱟᱫᱚ ᱵᱷᱤᱰᱤᱭᱳ ᱠᱚᱱᱴᱮᱱᱴ ᱮᱢ ᱨᱮᱱᱟᱜ ᱤᱧ ᱠᱳᱥᱤᱥᱟ, ᱵᱷᱤᱰᱤᱭᱳ ᱛᱮᱭᱟᱨ ᱦᱚᱸᱧ ᱛᱮᱭᱟᱨ ᱨᱮᱱᱟᱜ ᱠᱳᱥᱤᱥᱟ᱾ ᱛᱚ ᱱᱤᱛᱚᱜ ᱫᱚ ᱱᱚᱝᱠᱟ ᱜᱮ ᱟᱯᱮ ᱢᱮᱱᱴᱮᱱ ᱦᱩᱭᱩᱜ ᱛᱟᱯᱮᱭᱟ᱾ ᱟᱨ ᱡᱟᱦᱟᱸᱭ ᱠᱚ ᱱᱤᱛᱚᱜ ᱤᱭᱩᱴᱩᱵᱽ ᱯᱞᱟᱴᱯᱷᱚᱨᱢ ᱨᱮ ᱦᱮᱡ ᱟᱠᱟᱱᱟ ᱯᱮ, ᱵᱷᱤᱰᱤᱭᱳ ᱵᱮᱱᱟᱣ ᱫᱟᱯᱮ, ᱧᱮᱞ ᱯᱮ, ᱦᱚᱲ ᱞᱟᱹᱜᱤᱫ ᱵᱷᱟᱜᱮ ᱵᱷᱟᱜᱮ ᱵᱷᱤᱰᱤᱭᱳ ᱠᱚᱱᱴᱮᱱᱴ ᱵᱮᱱᱟᱣ ᱯᱮ, ᱟᱞᱚᱯᱮ ᱟᱹᱲᱤᱥᱚᱜᱼᱟ᱾ ᱤᱧᱟᱹᱜ ᱥᱩᱱᱤᱞ ᱢᱩᱨᱢᱩ ᱵᱞᱚᱜ ᱪᱮᱱᱮᱞ ᱨᱮᱫᱚ ᱟᱯᱮ ᱵᱟᱰᱟᱭᱟᱯᱮ ᱚᱠᱟ ᱨᱤᱞᱮᱴᱮᱰ ᱵᱷᱤᱰᱤᱭᱳᱧ ᱮᱢ ᱜᱮᱭᱟ᱾ ᱛᱚ ᱱᱚᱣᱟ